ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱤᱧ ᱛᱤᱦᱤᱧ ᱥᱟᱶᱛᱟ ᱨᱮᱱᱟᱝ ᱦᱚᱨᱚᱜ ᱵᱟᱸᱫᱮ ᱭᱟ ᱥᱟᱱᱛᱟᱞ ᱠᱚᱣᱟᱜ ᱦᱚᱨᱚᱜ ᱵᱟᱸᱫᱮ, ᱟᱹᱫᱤᱵᱟᱹᱥᱤ ᱠᱚᱣᱟᱜ ᱦᱚᱨᱚᱜ ᱵᱟᱸᱫᱮ ᱵᱟᱠᱷᱨᱟ ᱛᱮ ᱛᱷᱚᱲᱟ ᱜᱟᱱ ᱤᱧ ᱵᱤᱪᱟᱹᱨᱤᱧ ᱫᱤᱥᱚᱢ ᱨᱮᱱ ᱦᱚᱲ ᱴᱷᱮᱱ ᱤᱧ ᱫᱚᱦᱚᱭᱟ᱾ ᱟᱨ ᱱᱚᱣᱟ ᱵᱤᱪᱟᱹᱨ ᱫᱚ ᱢᱚᱴᱟᱢᱩᱴᱤ ᱥᱟᱱᱟᱢ ᱦᱚᱲ ᱵᱤᱪᱟᱹᱨᱚᱜ ᱫᱚᱨᱠᱟᱨ ᱠᱟᱱᱟ᱾ ᱟᱨ ᱱᱚᱣᱟ ᱵᱤᱪᱟᱹᱨ ᱫᱚ ᱱᱚᱝᱠᱟ ᱞᱮᱠᱟᱛᱮ ᱤᱧ ᱫᱚᱧ ᱢᱮᱱ ᱦᱚᱪᱚ ᱠᱮᱭᱟ, ᱟᱵᱚᱣᱟᱜ ᱥᱟᱱᱛᱟᱞ ᱥᱚᱢᱟᱡᱽ ᱨᱮ ᱞᱟᱦᱟ ᱡᱟᱦᱟᱸᱴᱟᱜ ᱛᱤᱱᱟᱹᱜ ᱤᱡᱽᱡᱚᱛ ᱨᱮᱠᱚ ᱛᱟᱦᱮᱱ ᱠᱟᱱ ᱛᱟᱦᱮᱱᱟ ᱟᱵᱚᱨᱮᱱ ᱜᱚᱜᱚ ᱦᱚᱲ ᱠᱚ ᱭᱟ ᱠᱩᱲᱤ ᱜᱤᱫᱽᱨᱟᱹ ᱠᱚ, ᱮᱱᱟᱱ ᱫᱚ ᱚᱞ ᱯᱟᱲᱦᱟᱜ ᱵᱟᱠᱚ ᱛᱟᱦᱮᱸ ᱠᱟᱱᱟ, ᱮᱱᱟᱱ ᱵᱩᱫᱽᱫᱷᱤ ᱫᱤᱥᱟᱹ ᱩᱱᱟᱹᱜ ᱵᱟᱝ ᱛᱟᱦᱮᱸ ᱠᱟᱱ ᱛᱟᱠᱚᱣᱟ᱾ ᱛᱚ ᱚᱞ ᱯᱟᱲᱦᱟᱜ ᱵᱟᱝ ᱡᱩᱜᱽ ᱨᱮ, ᱵᱩᱫᱽᱫᱷᱤ ᱫᱤᱥᱟᱹ ᱵᱟᱝ ᱡᱩᱜᱽ ᱨᱮ ᱤᱡᱽᱡᱚᱛ ᱨᱮᱠᱚ ᱛᱟᱦᱮᱸ ᱠᱟᱱᱟ ᱟᱵᱚᱨᱮᱱ ᱜᱚᱜᱚ ᱦᱚᱲ ᱠᱚ, ᱠᱩᱲᱤ ᱜᱤᱫᱽᱨᱟᱹ ᱠᱚ ᱥᱟᱱᱟᱢ᱾ ᱟᱨ ᱱᱤᱛᱚᱝ ᱱᱩᱱᱟᱹᱜ ᱵᱩᱫᱽᱫᱷᱤ ᱡᱩᱜᱽ ᱨᱮ, ᱱᱩᱱᱟᱹᱜ ᱚᱞ ᱯᱟᱲᱦᱟᱣ ᱡᱩᱜᱽ ᱨᱮ ᱫᱚ ᱟᱵᱚ ᱯᱷᱮᱥᱮᱱ ᱛᱮᱵᱚᱱ ᱯᱟᱜᱽᱞᱟ ᱯᱟᱜᱽᱞᱤ ᱪᱟᱵᱟ ᱩᱛᱟᱹᱨ ᱟᱠᱟᱱᱟ᱾ ᱵᱷᱟᱵᱽᱱᱟ ᱨᱮᱱᱟᱝ ᱠᱟᱛᱷᱟ ᱠᱟᱱᱟ ᱵᱷᱟᱹᱭ ᱱᱚᱣᱟ ᱫᱚ᱾ ᱟᱵᱚᱣᱟᱜ ᱥᱚᱢᱟᱡᱽ ᱨᱮ ᱪᱮᱫ ᱞᱮᱠᱟᱱ ᱵᱷᱟᱵᱽᱱᱟ ᱨᱮᱱᱟᱝ ᱠᱟᱛᱷᱟ ᱠᱟᱱᱟ? ᱢᱟᱱ ᱞᱤᱭᱟ ᱠᱤ ᱤᱯᱤᱞ ᱵᱟᱭ ᱵᱚᱫᱚᱞ ᱟᱠᱟᱱᱟ, ᱮᱸᱜᱮᱞ ᱵᱟᱭ ᱵᱚᱫᱚᱞ ᱟᱠᱟᱱᱟ, ᱥᱤᱧ ᱪᱟᱸᱫᱚ ᱧᱤᱫᱟᱹ ᱪᱟᱸᱫᱚ ᱵᱟᱹᱠᱤᱱ ᱵᱚᱫᱚᱞ ᱟᱠᱟᱱᱟ, ᱱᱚᱣᱟ ᱫᱷᱟᱹᱨᱛᱤ ᱵᱟᱭ ᱵᱚᱫᱚᱞ ᱟᱠᱟᱱᱟ, ᱢᱮᱱᱠᱷᱟᱱ ᱟᱵᱚᱣᱟᱜ ᱥᱚᱢᱟᱡᱽ ᱨᱮ ᱱᱚᱣᱟ ᱦᱚᱨᱚᱜ ᱵᱟᱸᱫᱮ ᱫᱚ ᱱᱤᱦᱟᱹᱛ ᱟᱹᱰᱤ ᱜᱮ ᱵᱚᱫᱚᱞ ᱟᱠᱟᱱᱟ ᱞᱟᱦᱟ ᱠᱷᱚᱡ ᱫᱚ᱾ ᱫᱩᱠ ᱵᱩᱡᱷᱟᱹᱜᱼᱟ ᱡᱮ ᱟᱵᱚ ᱫᱚ ᱥᱟᱱᱟᱢ ᱠᱷᱚᱡ ᱵᱚᱱ ᱢᱮᱱ ᱠᱟᱫᱟ ᱱᱚᱣᱟ ᱥᱟᱱᱛᱟᱞ ᱡᱟᱹᱛᱤ, ᱟᱹᱫᱤᱢ ᱡᱟᱹᱛᱤ, ᱟᱹᱫᱤᱢ ᱠᱷᱮᱨᱣᱟᱞ, ᱟᱵᱚ ᱫᱚ ᱢᱟᱲᱟᱝ ᱡᱟᱹᱛᱤ, ᱥᱟᱱᱟᱢ ᱠᱷᱚᱡ ᱢᱟᱲᱟᱝ ᱡᱟᱹᱛᱤ ᱠᱟᱱᱟ ᱵᱚᱱ, ᱟᱹᱰᱤ ᱤᱡᱽᱡᱚᱛᱟᱱ ᱢᱟᱹᱱᱢᱤ ᱠᱟᱱᱟ ᱵᱚᱱ ᱟᱨ ᱤᱡᱽᱡᱚᱛ ᱨᱮᱵᱚᱱ ᱛᱟᱦᱮᱱᱟ᱾ ᱱᱚᱣᱟ ᱢᱮᱱᱛᱮ ᱟᱵᱚ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱥᱟᱱᱛᱟᱞ ᱟᱹᱫᱤᱵᱟᱹᱥᱤ ᱢᱮᱱᱟᱜ ᱵᱚᱱ, ᱟᱵᱚ ᱫᱚ ᱮᱴᱟᱝ ᱥᱚᱢᱟᱡᱽ ᱠᱷᱚᱡ ᱫᱚ ᱵᱟᱨ ᱵᱟᱨ ᱱᱤᱭᱟᱹ ᱠᱟᱛᱷᱟ ᱜᱮᱵᱚᱱ ᱢᱮᱱᱮᱫ ᱠᱟᱱᱟ, ᱥᱟᱝᱥᱠᱨᱤᱛᱤᱠ ᱟᱨ ᱥᱚᱵᱷᱭᱚᱛᱟ ᱯᱚᱨᱚᱢᱯᱚᱨᱟ, ᱦᱚᱨᱚᱜ ᱵᱟᱸᱫᱮ ᱫᱚ ᱡᱩᱫᱟᱹ ᱜᱮ ᱛᱟᱵᱚᱣᱟ᱾ ᱮᱠᱟᱞ ᱮᱠᱟᱞ ᱡᱩᱫᱟᱹ ᱜᱮ ᱛᱟᱵᱚᱣᱟ, ᱮᱠᱟᱞ ᱮᱴᱟᱝ ᱦᱚᱲ ᱠᱷᱚᱡ ᱫᱚ᱾ ᱡᱮᱞᱮᱠᱟ ᱱᱚᱰᱮ ᱡᱩᱫᱤ ᱵᱚᱱ ᱧᱮᱞ ᱞᱮᱠᱷᱟᱡ, ᱟᱵᱚ ᱫᱚ ᱡᱟᱦᱟᱸ ᱜᱚᱜᱚ ᱦᱚᱲ ᱠᱚ ᱡᱩᱫᱤ ᱠᱟᱥᱩ ᱵᱟᱸᱫᱤ ᱱᱚᱝᱠᱟ ᱛᱮ ᱱᱚᱛᱮ ᱠᱚ ᱨᱟᱠᱟᱵᱟ, ᱛᱚ ᱮᱴᱟᱝ ᱡᱟᱹᱛ ᱨᱮᱱ ᱜᱚᱜᱚ ᱦᱚᱲ ᱫᱚ ᱠᱟᱥᱩ ᱵᱟᱸᱫᱤ ᱱᱚᱝᱠᱟ ᱛᱮ ᱱᱚᱛᱮ ᱱᱚᱣᱟ ᱱᱟᱠᱷᱟ ᱠᱚ ᱨᱟᱠᱟᱵᱟ᱾ ᱢᱟᱱᱮ ᱛᱷᱚᱲᱟ ᱜᱟᱱ ᱵᱷᱮᱜᱟᱨ ᱧᱚᱜ ᱜᱮᱛᱟ ᱵᱚ ᱟᱵᱚᱣᱟᱜ ᱫᱚ᱾ ᱱᱤᱛᱚᱝᱟᱜ ᱡᱩᱜᱽ ᱨᱮ ᱱᱚᱝᱠᱟ ᱟᱠᱟᱱᱟ, ᱠᱩᱲᱤ ᱜᱤᱫᱽᱨᱟᱹ ᱣᱟᱜ ᱢᱟᱱ ᱥᱚᱨᱢᱟᱱ, ᱠᱩᱲᱤ ᱜᱤᱫᱽᱨᱟᱹᱣᱟᱜ ᱢᱟᱱ ᱤᱡᱽᱡᱚᱛ, ᱜᱚᱜᱚ ᱦᱚᱲᱟᱜ ᱢᱟᱱ ᱥᱚᱨᱢᱟᱱ ᱢᱟᱱ ᱤᱡᱽᱡᱚᱛ, ᱵᱟᱹᱦᱩ ᱵᱤᱴᱤᱭᱟᱜ ᱢᱟᱱ ᱥᱚᱨᱢᱟᱱ ᱢᱟᱱ ᱤᱡᱽᱡᱚᱛ ᱛᱤᱦᱤᱧ ᱫᱚ ᱱᱚᱣᱟ ᱯᱷᱮᱥᱮᱱ ᱡᱩᱜᱽ ᱨᱮ ᱱᱩᱱᱟᱹᱜ ᱵᱚᱱ ᱵᱚᱫᱚᱞ ᱪᱟᱵᱟᱭᱮᱱᱟ, ᱱᱩᱱᱟᱹᱜ ᱠᱚ ᱵᱚᱫᱚᱞ ᱪᱟᱵᱟᱭᱮᱱ ᱛᱟᱵᱚᱣᱟ, ᱢᱟᱱᱮ ᱧᱮᱞ ᱛᱮᱦᱚᱸ ᱛᱷᱚᱲᱟ ᱦᱟᱦᱟᱲᱟ ᱵᱩᱡᱷᱟᱹᱜᱼᱟ᱾ ᱟᱵᱚᱣᱟᱜ ᱥᱚᱢᱟᱡᱽ ᱛᱤᱱᱟᱹᱜ ᱢᱚᱡᱟ, ᱚᱠᱟᱨᱮ ᱛᱟᱦᱮᱸ ᱠᱟᱱᱟ, ᱛᱤᱱᱟᱹᱜ ᱤᱡᱽᱡᱚᱛ ᱨᱮᱠᱚ ᱛᱟᱦᱮᱱ ᱠᱟᱱ ᱛᱟᱦᱮᱱᱟ ᱟᱵᱚᱨᱮᱱ ᱟᱭᱳ ᱮᱨᱟ ᱵᱟᱹᱦᱩ ᱵᱤᱴᱤ ᱠᱚ, ᱟᱨ ᱚᱱᱟ ᱨᱮᱱᱟᱝ ᱛᱩᱞᱱᱟ ᱨᱮ ᱱᱤᱛ ᱡᱩᱫᱤᱢ ᱧᱮᱞ ᱞᱮᱠᱷᱟᱡ ᱫᱚ ᱱᱤᱛᱚᱝ ᱫᱚ ᱛᱤᱱᱟᱹᱜ ᱠᱚ ᱵᱚᱫᱚᱞ ᱪᱟᱵᱟᱣ ᱟᱠᱟᱱᱟ᱾ ᱟᱹᱰᱤ ᱢᱩᱥᱠᱤᱞ, ᱟᱹᱰᱤ ᱵᱷᱟᱵᱽᱱᱟ, ᱟᱹᱰᱤ ᱫᱩᱠ ᱱᱚᱣᱟ ᱫᱤᱥᱚᱢ ᱛᱟᱞᱟᱨᱮ᱾ ᱱᱚᱣᱟ ᱫᱤᱥᱚᱢ ᱨᱮᱫᱚ ᱱᱤᱛᱚᱝ ᱫᱚ ᱤᱧ ᱫᱚ ᱱᱤᱭᱟᱹᱜᱮ ᱢᱮᱱ ᱥᱟᱱᱟᱭᱤᱫᱤᱧ ᱠᱟᱱᱟ ᱟᱨ ᱱᱤᱭᱟᱹᱜᱮ ᱢᱮᱱ ᱜᱟᱱᱚᱜᱼᱟ, ᱯᱟᱥᱮᱡ ᱪᱚ ᱥᱟᱶᱛᱟ ᱥᱚᱢᱟᱡᱽ ᱦᱚᱸ ᱢᱤᱫ ᱫᱤᱱ ᱦᱤᱞᱳᱜ ᱤᱝᱞᱮᱱᱰ ᱵᱮᱱᱟᱜ ᱨᱮᱱᱟᱝ ᱦᱚᱨ ᱨᱮ ᱢᱚᱦᱰᱟᱣ ᱟᱠᱟᱱᱟ᱾ ᱵᱟᱰᱟᱭ ᱫᱚᱨᱠᱟᱨ, ᱜᱚᱴᱟ ᱫᱤᱥᱚᱢ ᱨᱮᱱ ᱦᱚᱲ ᱵᱤᱪᱟᱹᱨᱚᱜ ᱫᱚᱨᱠᱟᱨ᱾ ᱜᱚᱴᱟ ᱫᱤᱥᱚᱢ ᱨᱮᱱ ᱜᱚᱜᱚ ᱦᱚᱲ ᱡᱟᱦᱟᱸ ᱢᱮᱱᱟᱜ ᱠᱚᱣᱟ, ᱟᱭᱳ ᱮᱨᱟ ᱵᱟᱹᱦᱩ ᱵᱤᱴᱤ ᱠᱚ, ᱥᱟᱱᱟᱢ ᱵᱤᱪᱟᱹᱨᱚᱜ ᱫᱚᱨᱠᱟᱨ᱾ ᱱᱚᱣᱟ ᱫᱩᱱᱤᱭᱟᱹ ᱨᱮᱫᱚ ᱥᱚᱢᱟᱡᱽ ᱢᱮᱱᱟᱜ ᱛᱟᱵᱚᱣᱟ, ᱟᱵᱚ ᱢᱮᱱᱟᱜ ᱵᱚᱣᱟ, ᱟᱵᱚ ᱢᱮᱱᱟᱜ ᱵᱚᱣᱟ, ᱥᱚᱢᱟᱡᱽ ᱢᱮᱱᱟᱜᱼᱟ᱾ ᱥᱚᱢᱟᱡᱽ ᱢᱮᱱᱟᱜ ᱛᱟᱢᱟ, ᱤᱡᱽᱡᱚᱛ ᱢᱮᱱᱟᱜ ᱛᱟᱢᱟ, ᱟᱢ ᱢᱮᱱᱟᱢᱟ, ᱤᱡᱽᱡᱚᱛ ᱢᱮᱱᱟᱜ ᱛᱟᱢᱟ᱾ ᱡᱩᱫᱤ ᱟᱢᱜᱮ ᱵᱟᱢ ᱛᱟᱦᱮᱱᱟ, ᱟᱢᱟᱝ ᱤᱡᱽᱡᱚᱛ ᱜᱮ ᱵᱟᱝ ᱛᱟᱦᱮᱱᱟ᱾ ᱚᱱᱟᱛᱮ ᱱᱚᱰᱮ ᱠᱚ ᱢᱮᱱ ᱠᱟᱫᱟ, ᱱᱚᱣᱟ ᱫᱚ ᱠᱟᱱᱟ ᱟᱵᱚᱣᱟᱜ ᱦᱤᱱᱫᱩᱥᱛᱟᱱ ᱫᱤᱥᱚᱢ, ᱤᱱᱰᱤᱭᱟ, ᱵᱷᱟᱨᱚᱛ ᱫᱤᱥᱚᱢ ᱠᱟᱱᱟ᱾ ᱟᱨ ᱵᱷᱟᱨᱚᱛ ᱫᱤᱥᱚᱢ ᱛᱟᱞᱟᱨᱮ ᱡᱟᱦᱟᱸ ᱫᱚ ᱟᱵᱚ ᱟᱹᱫᱤᱵᱟᱹᱥᱤ ᱦᱚᱸ ᱢᱤᱫᱴᱮᱱ ᱡᱟᱹᱛᱤ ᱟᱠᱟᱱ ᱦᱚᱲ ᱢᱮᱱᱟᱜ ᱵᱚᱣᱟ, ᱢᱤᱫᱴᱮᱱ ᱫᱤᱥᱚᱢ ᱢᱮᱱᱟᱜ ᱛᱟᱵᱚᱣᱟ᱾ ᱟᱨ ᱱᱚᱣᱟ ᱫᱤᱥᱚᱢ ᱨᱮᱫᱚ ᱥᱟᱱᱟᱢ ᱦᱚᱲᱟᱜ ᱠᱟᱞᱪᱟᱨ, ᱥᱚᱵᱷᱭᱚᱛᱟ, ᱥᱟᱝᱥᱠᱨᱤᱛᱤᱠ ᱡᱩᱫᱟᱹ ᱡᱩᱫᱟᱹ ᱜᱮᱭᱟ᱾ ᱪᱮᱫ ᱞᱮᱠᱟ ᱡᱩᱫᱟᱹ ᱡᱩᱫᱟᱹ, ᱤᱧ ᱚᱱᱟ ᱨᱮᱱᱟᱝ ᱤᱧ ᱛᱩᱞᱱᱟᱛᱢᱚᱠ ᱩᱫᱟᱦᱚᱨᱚᱱ ᱨᱮᱱᱟᱝ ᱠᱟᱛᱷᱟ ᱤᱧ ᱞᱟᱹᱭᱮᱫ ᱠᱟᱱᱟ᱾ ᱛᱚ ᱚᱱᱟ ᱩᱫᱟᱦᱚᱨᱚᱱ ᱠᱮ ᱟᱫᱷᱟᱨ ᱯᱚᱨ ᱟᱵᱚ ᱥᱟᱶᱛᱟ ᱛᱤᱱᱟᱹᱜ ᱵᱚᱱ ᱵᱚᱫᱚᱞ ᱟᱠᱟᱱᱟ, ᱠᱷᱮᱨᱣᱟᱞ ᱡᱟᱹᱛᱤ ᱛᱤᱱᱟᱹᱜ ᱵᱚᱱ ᱵᱚᱫᱚᱞ ᱟᱠᱟᱱᱟ, ᱟᱨ ᱱᱚᱣᱟ ᱫᱤᱥᱚᱢ ᱨᱮᱜᱮ ᱮᱴᱟᱜ ᱠᱚ ᱫᱚ ᱪᱷᱟᱹᱛᱤᱠ ᱫᱚ ᱪᱮᱫᱟᱜ ᱵᱟᱠᱚ ᱵᱚᱫᱚᱞ ᱟᱠᱟᱱᱟ? ᱪᱮᱫ ᱞᱮᱠᱟᱨᱮ ᱵᱟᱠᱚ ᱵᱚᱫᱚᱞ ᱟᱠᱟᱱᱟ? ᱡᱮᱞᱮᱠᱟᱧ ᱢᱮᱱ ᱠᱮᱭᱟ, ᱱᱩᱠᱩ ᱢᱩᱥᱞᱤᱢ ᱥᱚᱢᱟᱡᱽ, ᱢᱩᱥᱞᱤᱢ ᱥᱚᱢᱟᱡᱽ ᱫᱚ ᱥᱮᱫᱟᱭ ᱦᱚᱸ ᱴᱩᱴᱩᱨᱤ ᱛᱟᱦᱮᱸ ᱠᱟᱱ ᱛᱟᱠᱚᱣᱟ ᱵᱩᱨᱠᱷᱟ ᱞᱟᱜᱟᱣ, ᱱᱤᱛ ᱦᱚᱸ ᱵᱩᱨᱠᱷᱟ ᱠᱚ ᱞᱟᱜᱟᱣᱟ᱾ ᱥᱮᱫᱟᱭ ᱦᱚᱸ ᱛᱟᱦᱮᱸ ᱠᱟᱱ ᱛᱟᱠᱚᱣᱟ ᱪᱚᱴ ᱠᱷᱚᱡ ᱤᱰᱤ ᱯᱚᱴᱚᱢᱚᱜ ᱦᱟᱹᱵᱤᱡ ᱵᱟᱸᱫᱤ, ᱦᱚᱨᱚᱜ ᱵᱟᱸᱫᱤ, ᱱᱤᱛ ᱦᱚᱸ ᱢᱮᱱᱟᱜ ᱛᱟᱠᱚᱣᱟ ᱪᱚᱴ ᱠᱷᱚᱡ ᱞᱟᱛᱟᱨ ᱤᱰᱤ ᱯᱚᱴᱚᱢᱚᱜ ᱦᱟᱹᱵᱤᱡ ᱦᱚᱨᱚᱜ ᱵᱟᱸᱫᱤ᱾ ᱵᱟᱠᱚ ᱵᱚᱫᱚᱞ ᱟᱠᱟᱱᱟ᱾ ᱟᱠᱚᱣᱟᱜ ᱥᱚᱢᱟᱡᱽ ᱨᱮ ᱵᱤᱪᱟᱹᱨᱚᱜ ᱠᱟᱱᱟ ᱡᱮ ᱩᱱᱠᱩᱣᱟᱜ ᱥᱚᱢᱟᱡᱽ ᱨᱮᱱᱟᱜ ᱵᱤᱪᱟᱹᱨ ᱫᱚ ᱱᱚᱣᱟ ᱠᱟᱱ ᱛᱟᱠᱚᱣᱟ ᱡᱮ ᱜᱚᱜᱚ ᱦᱚᱲ ᱠᱚᱫᱚ ᱦᱚᱲᱢᱚ ᱠᱚ ᱧᱮᱞᱚᱜ, ᱦᱚᱲᱢᱚ ᱠᱚ ᱡᱟᱦᱟᱸ ᱚᱝᱥ ᱨᱮᱜᱮ ᱡᱩᱫᱤ ᱠᱚ ᱧᱮᱞᱚᱜ ᱠᱟᱱ, ᱱᱚᱣᱟ ᱫᱚ ᱩᱱᱤ ᱜᱚᱜᱚ ᱦᱚᱲ ᱫᱚ ᱤᱡᱽᱡᱚᱛ ᱨᱮᱫᱚ ᱵᱟᱹᱱᱩᱭᱟ᱾ ᱱᱚᱣᱟ ᱠᱚ ᱵᱤᱪᱟᱹᱨᱟ᱾ ᱟᱨ ᱟᱠᱚ ᱜᱚᱜᱚ ᱦᱚᱲ ᱠᱚᱦᱚᱸ ᱡᱩᱫᱤ ᱟᱡ ᱠᱷᱩᱫ ᱦᱚᱨᱚᱜ ᱵᱟᱸᱫᱮ ᱨᱮ ᱡᱩᱫᱤ ᱵᱷᱚᱴᱟᱝ ᱵᱷᱩᱴᱩᱝ ᱢᱮᱱᱟᱭ ᱠᱷᱟᱡ ᱫᱚ ᱟᱡ ᱦᱚᱸᱭ ᱦᱩᱫᱤᱥᱚᱜᱼᱟ ᱡᱮ ᱤᱧ ᱦᱚᱸ ᱠᱷᱩᱫ ᱤᱡᱽᱡᱚᱛ ᱨᱮ ᱵᱟᱹᱱᱩᱧᱟ, ᱚᱱᱟ ᱠᱷᱟᱹᱛᱤᱨ ᱛᱮ ᱩᱥᱟᱹᱨᱟ ᱛᱮ ᱡᱩᱫᱤ ᱢᱤᱫᱴᱮᱱ ᱡᱚᱞᱦᱟ ᱥᱚᱢᱟᱡᱽ ᱨᱮᱱ, ᱢᱩᱥᱞᱤᱢ ᱥᱚᱢᱟᱡᱽ ᱨᱮᱱ ᱡᱩᱫᱤ ᱢᱤᱫᱴᱮᱱ ᱵᱟᱵᱟ ᱦᱚᱲ ᱞᱟᱦᱟ ᱥᱮᱫ ᱠᱷᱚᱡ ᱦᱤᱡᱩᱜ ᱠᱟᱱᱟ ᱨᱮ ᱧᱮᱞᱮ ᱠᱟᱱᱟ, ᱡᱩᱫᱤ ᱵᱚᱦᱚᱜ ᱨᱮ ᱡᱩᱫᱤ ᱟᱡ ᱴᱩᱴᱩᱨᱤ ᱵᱟᱭ ᱦᱚᱨᱚᱜ ᱠᱟᱣᱱᱟ, ᱵᱟᱭ ᱞᱟᱜᱟᱣ ᱠᱟᱣᱱᱟ, ᱵᱩᱨᱠᱷᱟ ᱵᱟᱭ ᱞᱟᱜᱟᱣ ᱠᱟᱣᱱᱟ, ᱮᱱᱮᱠᱷᱟᱱ ᱫᱚ ᱦᱟᱹᱱᱤ ᱡᱩᱫᱤ ᱧᱮᱞ ᱠᱮᱫᱮᱭᱟ, ᱛᱚ ᱢᱟᱲᱟᱝ ᱫᱚ ᱵᱩᱨᱠᱷᱟᱭ ᱞᱟᱜᱟᱣ ᱞᱟᱦᱟᱭ ᱛᱟᱭᱟ, ᱠᱟᱨᱚᱱ ᱤᱡᱽᱡᱚᱛ ᱟᱭᱟᱜ ᱮ ᱵᱟᱧᱪᱟᱣ ᱛᱟᱭᱟ᱾ ᱟᱭᱟᱜ ᱤᱡᱽᱡᱚᱛ ᱪᱮᱫ ᱞᱮᱠᱟᱨᱮ ᱵᱟᱧᱪᱟᱣᱟ? ᱚᱱᱟ ᱤᱡᱽᱡᱚᱛ ᱟᱡ ᱠᱷᱩᱫ ᱟᱡ ᱴᱷᱮᱡ ᱜᱮ ᱵᱟᱰᱟᱭ ᱢᱮᱱᱟᱜ ᱛᱟᱭᱟ, ᱥᱚᱢᱟᱡᱽ ᱨᱮᱦᱚᱸ ᱵᱟᱰᱟᱭ ᱢᱮᱱᱟᱜ ᱛᱟᱠᱚᱣᱟ᱾ ᱟᱨ ᱟᱵᱚ ᱥᱟᱶᱛᱟ ᱥᱚᱢᱟᱡᱽ ᱞᱟᱦᱟ ᱡᱟᱢᱟᱱᱟ ᱨᱮᱱ ᱜᱚᱜᱚ ᱦᱚᱲ ᱠᱚ ᱟᱵᱚ ᱱᱩᱠᱩ ᱫᱚ ᱟᱹᱰᱤ ᱤᱡᱽᱡᱚᱛ ᱨᱮᱠᱚ ᱛᱟᱦᱮᱱ ᱠᱟᱱ ᱛᱟᱦᱮᱱᱟ᱾ ᱚᱱᱟ ᱠᱷᱟᱹᱛᱤᱨ ᱛᱮ, ᱤᱡᱽᱡᱚᱛ ᱨᱮ ᱛᱟᱦᱮᱱ ᱠᱷᱟᱹᱛᱤᱨ ᱛᱮ ᱛᱤᱦᱤᱧ ᱢᱟᱫᱷᱚᱵ ᱥᱤᱝ ᱵᱚᱛᱚᱨ ᱛᱮ ᱫᱚ ᱪᱟᱭᱜᱟᱲ ᱪᱟᱢᱯᱟᱜᱟᱲ ᱠᱷᱚᱡ ᱫᱚ ᱠᱚ ᱫᱟᱹᱲ ᱞᱮᱫᱟ᱾ ᱪᱮᱫ ᱤᱭᱟᱹᱛᱮ ᱵᱟᱰᱟᱭᱟᱵᱚᱱ? ᱱᱚᱜᱼᱚᱭ ᱡᱮ ᱟᱠᱚᱣᱟᱜ ᱤᱡᱽᱡᱚᱛ ᱠᱚ ᱵᱟᱧᱪᱟᱣ ᱠᱮᱫ, ᱟᱠᱚᱣᱟᱜ ᱦᱚᱲᱢᱚ ᱠᱚ ᱵᱟᱧᱪᱟᱣ ᱠᱮᱫ, ᱟᱠᱚᱣᱟᱜ ᱡᱟᱦᱟᱸ ᱡᱟᱦᱟᱸ ᱚᱝᱥ ᱦᱚᱲᱢᱚ ᱨᱮᱱᱟᱜ ᱧᱮᱞᱚᱜ ᱠᱟᱱ ᱱᱚᱣᱟ ᱠᱚ ᱵᱟᱧᱪᱟᱣ ᱠᱮᱫ, ᱢᱤᱫᱴᱮᱱ ᱵᱤᱫᱷᱣᱟᱹ ᱜᱤᱫᱽᱨᱟᱹ ᱢᱮᱱᱛᱮ ᱡᱟᱦᱟᱸᱭᱴᱟᱜ ᱛᱟᱦᱮᱸ ᱠᱟᱱ ᱢᱟᱫᱷᱚᱵ ᱥᱤᱝ, ᱩᱱᱤ ᱵᱚᱛᱚᱨ ᱛᱮᱠᱚ ᱫᱟᱹᱲ ᱠᱮᱫ᱾ ᱱᱚᱣᱟ ᱫᱚ ᱪᱮᱫ ᱵᱤᱱᱟᱹ ᱤᱡᱽᱡᱚᱛ ᱠᱚ ᱛᱟᱦᱮᱸ ᱠᱟᱱ ᱠᱷᱟᱹᱛᱤᱨ ᱠᱚ ᱫᱟᱹᱲ ᱠᱟᱫᱟ? ᱤᱡᱽᱡᱚᱛ ᱨᱮ ᱵᱟᱝ ᱠᱚ ᱛᱟᱦᱮᱸ ᱠᱟᱱ ᱠᱷᱟᱹᱛᱤᱨ ᱛᱮ ᱪᱟᱭᱜᱟᱲ ᱪᱟᱢᱯᱟᱜᱚᱲ ᱠᱚ ᱧᱤᱨ ᱵᱟᱹᱜᱤ ᱠᱟᱫᱟ? ᱤᱡᱽᱡᱚᱛ ᱨᱮ ᱵᱟᱝ ᱠᱚ ᱛᱟᱦᱮᱸ ᱠᱟᱱ ᱛᱮ ᱠᱩᱧᱰᱟᱜᱟᱲ ᱠᱚ ᱧᱤᱨ ᱵᱟᱹᱜᱤ ᱠᱟᱫᱟ? ᱤᱡᱽᱡᱚᱛ ᱜᱚᱜᱚ ᱦᱚᱲ ᱠᱚ ᱛᱟᱦᱮᱸ ᱠᱟᱱᱟ, ᱤᱡᱽᱡᱚᱛ ᱠᱚ ᱫᱚᱦᱚ ᱟᱠᱟᱫ ᱛᱟᱦᱮᱱᱟ, ᱤᱡᱽᱡᱚᱛ ᱨᱮ ᱥᱟᱶᱛᱟ ᱥᱚᱢᱟᱡᱽ ᱛᱟᱦᱮᱸ ᱠᱟᱱᱟ᱾ ᱚᱱᱟ ᱢᱮᱱᱛᱮ ᱢᱤᱫᱴᱮᱱ ᱱᱚᱱ ᱤᱡᱽᱡᱚᱛᱟᱱ ᱦᱚᱲ ᱠᱷᱟᱹᱛᱤᱨ ᱛᱮ ᱟᱠᱚᱣᱟᱜ ᱜᱟᱲ ᱦᱚᱸ ᱜᱟᱲ ᱠᱚ ᱧᱤᱨ ᱵᱟᱹᱜᱤᱭᱟᱜ ᱛᱟᱦᱮᱱᱟ᱾ ᱫᱤᱥᱚᱢ ᱨᱮᱱ ᱦᱚᱲ ᱛᱷᱚᱲᱟ ᱜᱟᱱ ᱵᱤᱪᱟᱹᱨᱚᱜ ᱫᱚᱨᱠᱟᱨ ᱠᱟᱱᱟ᱾ ᱱᱚᱣᱟ ᱟᱹᱰᱤ ᱢᱟᱨᱟᱝ ᱢᱟᱢᱞᱟ ᱠᱟᱱᱟ᱾ ᱟᱨ ᱱᱤᱛᱚᱝᱟᱜ ᱵᱤᱥᱚᱭ ᱨᱮ ᱚᱠᱚᱭ ᱠᱟᱱᱟᱭ ᱠᱩᱲᱤ, ᱱᱚᱣᱟ ᱦᱚᱸ ᱵᱟᱢ ᱴᱷᱤᱠᱟᱹ ᱫᱟᱲᱮᱭᱟᱭᱟ᱾ ᱚᱠᱚᱭ ᱠᱟᱱᱟᱭ ᱠᱚᱲᱟ, ᱱᱚᱣᱟ ᱦᱚᱸ ᱵᱟᱢ ᱴᱷᱤᱠᱟᱹ ᱫᱟᱲᱮᱭᱟᱭᱟ᱾ ᱠᱩᱲᱤ ᱜᱤᱫᱽᱨᱟᱹᱣᱟᱜ ᱦᱚᱨᱚᱜ ᱵᱟᱸᱫᱮ ᱡᱟᱦᱟᱸ ᱜᱮ ᱢᱮᱱᱟᱜ ᱛᱟᱠᱚᱣᱟ, ᱱᱚᱣᱟ ᱫᱚ ᱵᱷᱮᱜᱟᱨ ᱜᱮᱛᱟ ᱠᱚᱣᱟ᱾ ᱟᱨ ᱚᱱᱠᱟ ᱞᱮᱠᱟᱛᱮ ᱡᱩᱫᱤ ᱠᱩᱲᱤ ᱜᱤᱫᱽᱨᱟᱹ ᱟᱝᱜᱽᱨᱚᱵ ᱮ ᱦᱚᱨᱚᱜ ᱟᱠᱟᱫᱟ, ᱞᱟᱦᱟᱨᱮ ᱫᱩᱯᱟᱴᱴᱟᱭ ᱞᱟᱜᱟᱣ ᱟᱠᱟᱫᱟ, ᱳᱲᱱᱤᱭ ᱞᱟᱜᱟᱣ ᱟᱠᱟᱫᱟ, ᱟᱨ ᱱᱚᱛᱮ ᱞᱟᱛᱟᱨ ᱥᱮᱫ ᱡᱩᱫᱤ ᱟᱡ ᱮ ᱦᱚᱨᱚᱜ ᱯᱮᱨᱮᱡ ᱠᱟᱜ ᱚᱱᱟ ᱞᱟᱛᱟᱨ ᱮᱸᱰᱤ ᱦᱟᱹᱵᱤᱡ ᱛᱮ, ᱱᱚᱣᱟ ᱫᱚ ᱛᱤᱱᱟᱹᱜ ᱵᱮᱥ ᱠᱚ ᱧᱮᱞᱚᱜᱼᱟ᱾ ᱱᱚᱣᱟ ᱫᱚ ᱤᱡᱽᱡᱚᱛ ᱠᱚ ᱢᱮᱛᱟᱣᱟᱜ ᱠᱟᱱᱟ᱾ ᱱᱚᱣᱟ ᱫᱚ ᱢᱤᱫ ᱚᱝᱥ ᱦᱚᱸ ᱦᱚᱲᱢᱚ ᱨᱮᱱᱟᱜ ᱚᱠᱟ ᱴᱷᱮᱱ ᱦᱚᱸ ᱵᱟᱝ ᱧᱮᱞᱚᱜ ᱛᱟᱭᱟ᱾ ᱱᱚᱣᱟ ᱫᱚ ᱟᱹᱰᱤ ᱢᱟᱨᱟᱝ ᱵᱮᱥ ᱠᱟᱛᱷᱟ ᱠᱟᱱᱟ᱾ ᱛᱚ ᱱᱤᱛᱚᱝᱟᱜ ᱡᱩᱜᱽ ᱨᱮᱫᱚ ᱢᱚᱰᱟᱨᱱ ᱡᱟᱢᱟᱱᱟ, ᱢᱚᱰᱟᱨᱱ ᱯᱷᱮᱥᱮᱱ ᱡᱟᱢᱟᱱᱟ, ᱢᱟᱱᱮ ᱟᱢ ᱪᱮᱫ ᱞᱮᱠᱟᱢ ᱵᱚᱞᱮᱢ ᱛᱟᱦᱮᱸ ᱫᱟᱲᱮᱭᱟᱜᱼᱟ ᱱᱚᱣᱟ ᱤᱭᱟᱹ ᱨᱮ, ᱟᱨ ᱥᱟᱱᱟᱢ ᱠᱷᱚᱡ ᱢᱟᱱᱮ ᱚᱠᱚᱭᱴᱟᱜ ᱛᱤᱱᱟᱹᱜ ᱯᱷᱮᱥᱮᱱᱮᱢ ᱦᱚᱨᱚᱜ ᱫᱟᱲᱮᱭᱟᱜᱼᱟ, ᱚᱱᱟ ᱯᱷᱮᱥᱮᱱ ᱵᱚᱞᱮ ᱩᱫᱩᱜ ᱡᱚᱝᱟᱱ ᱢᱮ᱾ ᱱᱩᱭ ᱫᱚ ᱡᱩᱫᱤ ᱢᱤᱫ ᱢᱚᱠᱟ ᱠᱟᱱ ᱟᱝᱜᱽᱨᱚᱵ ᱦᱚᱨᱚᱜ ᱟᱠᱟᱫ ᱠᱷᱟᱡ ᱫᱚ, ᱟᱨᱦᱚᱸ ᱮᱴᱟᱜ ᱠᱚ ᱫᱚᱠᱚ ᱵᱤᱪᱟᱹᱨᱚᱜ ᱠᱟᱱᱟ, ᱤᱧ ᱫᱚ ᱢᱤᱫ ᱵᱤᱛᱟᱹ ᱠᱟᱱᱤᱧ ᱦᱚᱨᱚᱜᱟ᱾ ᱮᱴᱟᱜ ᱠᱚ ᱫᱚᱠᱚ ᱢᱮᱱᱫᱟ, ᱢᱚᱴᱟᱢᱩᱴᱤ ᱮᱠᱮᱱ ᱦᱚᱲᱢᱚ ᱞᱮᱠᱟ ᱛᱟᱦᱮᱱ ᱨᱮᱦᱚᱸ, ᱮᱠᱮᱱ ᱜᱩᱸᱡᱤ ᱠᱚᱛᱮ ᱦᱚᱸ ᱱᱤᱭᱟᱹ ᱦᱚᱸ ᱜᱟᱱᱚᱜ ᱜᱮᱭᱟ᱾ ᱟᱨ ᱱᱚᱝᱠᱟ ᱦᱚᱸ ᱧᱮᱞᱚᱜ ᱠᱟᱱᱟ ᱟᱵᱚᱣᱟᱜ ᱥᱚᱢᱟᱡᱽ ᱨᱮ, ᱮᱠᱮᱱ ᱜᱩᱸᱡᱤ ᱛᱮ ᱟᱵᱚᱨᱮᱱ ᱜᱚᱜᱚ ᱦᱚᱲ ᱠᱚ, ᱟᱵᱚᱨᱮᱱ ᱠᱩᱲᱤ ᱜᱤᱫᱽᱨᱟᱹ ᱠᱚ, ᱟᱵᱚᱨᱮᱱ ᱵᱟᱹᱦᱩ ᱵᱤᱴᱤ ᱠᱚ ᱱᱚᱝᱠᱟ ᱦᱚᱸᱠᱚ ᱫᱟᱬᱟ ᱵᱟᱲᱟᱭ ᱠᱟᱱᱟ᱾ ᱪᱮᱫ ᱱᱚᱣᱟ ᱫᱚ ᱥᱟᱶᱛᱟ ᱥᱚᱢᱟᱡᱽ ᱠᱟᱱᱟ? ᱪᱮᱫ ᱱᱚᱣᱟ ᱫᱚ ᱥᱟᱶᱛᱟ ᱥᱚᱢᱟᱡᱽ ᱨᱮᱱᱟᱜ ᱤᱡᱽᱡᱚᱛ ᱵᱟᱧᱪᱟᱣ ᱠᱟᱱᱟ? ᱪᱮᱫ ᱱᱚᱣᱟ ᱜᱩᱸᱡᱤ ᱦᱚᱨᱚᱜ ᱠᱟᱛᱮ ᱫᱚ ᱥᱟᱶᱛᱟ ᱠᱚᱨᱮᱱ ᱠᱩᱲᱤ ᱜᱤᱫᱽᱨᱟᱹᱣᱟᱜ ᱤᱡᱽᱡᱚᱛ ᱯᱚᱴᱚᱢᱚᱜᱼᱟ? ᱱᱚᱣᱟ ᱫᱚ ᱛᱤᱱᱟᱹᱜ ᱫᱩᱠ ᱨᱮᱱᱟᱜ ᱠᱟᱛᱷᱟ ᱠᱟᱱᱟ, ᱛᱤᱱᱟᱹᱜ ᱫᱩᱠ ᱵᱩᱡᱷᱟᱹᱜ ᱠᱟᱱᱟ᱾ ᱚᱱᱟ ᱠᱷᱟᱹᱛᱤᱨ ᱤᱧ ᱢᱮᱱᱮᱫ ᱠᱟᱱᱟ, ᱫᱚᱥᱟᱨ ᱤᱝᱞᱮᱱᱰ ᱵᱮᱱᱟᱜ ᱞᱟᱹᱜᱤᱫ ᱛᱮ ᱥᱚᱢᱚᱭ ᱫᱚ ᱵᱟᱭ ᱞᱟᱜᱟᱜᱼᱟ᱾ ᱟᱢᱮᱨᱤᱠᱟ ᱟᱨ ᱤᱝᱞᱮᱱᱰ ᱫᱤᱥᱚᱢ ᱨᱮᱱᱟᱜ ᱱᱤᱭᱚᱢ ᱡᱩᱫᱟᱹ ᱜᱮᱭᱟ, ᱵᱤᱫᱮᱥ ᱨᱮᱱᱟᱜ ᱱᱤᱭᱚᱢ ᱡᱩᱫᱟᱹ ᱜᱮᱭᱟ᱾ ᱚᱱᱟ ᱢᱮᱱᱛᱮ ᱟᱵᱚᱣᱟᱜ ᱥᱚᱢᱟᱡᱽ ᱨᱮᱱᱟᱜ ᱱᱤᱭᱚᱢ ᱦᱚᱸ ᱡᱩᱫᱟᱹ ᱜᱮᱭᱟ᱾ ᱟᱨ ᱱᱚᱣᱟ ᱨᱮᱱᱟᱜ ᱠᱟᱛᱷᱟ ᱫᱚ ᱤᱧ ᱫᱚ ᱢᱤᱫ ᱠᱟᱛᱷᱟ ᱛᱮᱧ ᱢᱮᱱ ᱠᱮᱭᱟ, ᱢᱤᱫᱴᱮᱱ ᱟᱹᱰᱤ ᱦᱩᱰᱤᱧ ᱠᱩᱲᱤ ᱜᱤᱫᱽᱨᱟᱹ ᱪᱮᱫ ᱞᱮᱠᱟ ᱤᱡᱽᱡᱚᱛ ᱵᱟᱧᱪᱟᱣ ᱦᱩᱭᱩᱜᱼᱟ ᱟᱨ ᱪᱮᱫ ᱞᱮᱠᱟ ᱤᱡᱽᱡᱚᱛ ᱨᱮ ᱛᱟᱦᱮᱱ ᱦᱩᱭᱩᱜᱼᱟ᱾ ᱟᱹᱰᱤ ᱦᱩᱰᱤᱧ ᱦᱩᱰᱤᱧ ᱡᱟᱦᱟᱸ ᱫᱚ ᱥᱟᱱᱛᱟᱞᱤ ᱥᱮᱨᱮᱧ ᱥᱤᱝᱜᱟᱨ ᱥᱮ ᱥᱮᱨᱮᱧ ᱥᱤᱠᱟᱹᱨᱤᱭᱟᱹ ᱥᱮ ᱜᱟᱭᱤᱠᱟ, ᱩᱱᱤᱭᱟᱜ ᱧᱩᱛᱩᱢ ᱤᱧ ᱪᱷᱟᱹᱴᱭᱟᱹᱨᱮᱫ ᱠᱟᱱ ᱛᱟᱭᱟ᱾ ᱟᱨ ᱱᱩᱭᱟᱜ ᱠᱟᱛᱷᱟ ᱤᱧ ᱛᱷᱚᱲᱟ ᱜᱟᱱ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱜᱚᱜᱚ ᱦᱚᱲ ᱪᱮᱫ ᱞᱮᱠᱟ ᱛᱟᱦᱮᱱ ᱫᱚᱨᱠᱟᱨ ᱠᱟᱱᱟ, ᱟᱡ ᱟᱭᱟᱝ ᱠᱟᱛᱷᱟ ᱟᱡ ᱥᱮᱨᱮᱧ ᱢᱟᱫᱽᱫᱷᱚᱢ ᱛᱮ ᱟᱡ ᱜᱚᱴᱟ ᱫᱤᱥᱚᱢ ᱨᱮᱱ ᱦᱚᱲ ᱛᱮᱦᱮᱧ ᱮ ᱞᱟᱹᱭ ᱟᱸᱡᱚᱢ ᱟᱠᱚ ᱠᱟᱱᱟ᱾ ᱟᱨ ᱚᱱᱟ ᱥᱮᱨᱮᱧ ᱫᱚ ᱱᱚᱣᱟ ᱠᱟᱱ ᱛᱟᱭᱟ, ᱡᱟᱦᱟᱸ ᱫᱚ ᱵᱚᱱ ᱢᱮᱛᱟᱣᱟᱜ ᱠᱟᱱ, ᱟᱢ ᱫᱚ ᱠᱩᱲᱤ ᱡᱚᱱᱚᱢ, ᱤᱡᱽᱡᱚᱛ ᱜᱮᱛᱟᱢ ᱜᱚᱱᱚᱝ, ᱡᱚᱜᱟᱣ ᱨᱮ ᱫᱚᱦᱚᱭ ᱢᱮ, ᱜᱤᱫᱤ ᱠᱩᱬᱤᱫ ᱠᱚ ᱢᱟᱸᱰᱨᱟᱣᱟᱢ ᱠᱟᱱ᱾ ᱟᱢ ᱫᱚ ᱠᱩᱲᱤ ᱡᱚᱱᱚᱢ, ᱤᱡᱽᱡᱚᱛ ᱜᱮᱛᱟᱢ ᱜᱚᱱᱚᱝ, ᱡᱚᱜᱟᱣ ᱨᱮ ᱫᱚᱦᱚᱭ ᱢᱮ, ᱱᱚᱝᱠᱟ ᱜᱮ ᱟᱹᱰᱤ ᱵᱮᱥᱮ ᱥᱮᱨᱮᱧ ᱟᱠᱟᱫᱟ, ᱜᱤᱫᱤ ᱠᱩᱬᱤᱫ ᱠᱚ ᱢᱟᱸᱰᱨᱟᱣᱟᱢ ᱠᱟᱱ᱾ ᱱᱩᱭ ᱞᱟᱝᱛᱤᱛᱤ ᱠᱤᱥᱠᱩ, ᱡᱟᱦᱟᱸᱭᱴᱟᱜ ᱱᱚᱣᱟ ᱥᱮᱨᱮᱧ ᱮ ᱥᱮᱨᱮᱧ ᱟᱠᱟᱫ, ᱤᱧ ᱯᱟᱦᱴᱟ ᱠᱷᱚᱱ ᱚᱱᱛᱚᱨ ᱢᱚᱱᱮᱛᱮ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱟᱹᱰᱤ ᱥᱟᱭ ᱥᱟᱭ ᱥᱟᱨᱦᱟᱣᱤᱧ ᱪᱟᱞᱟᱭᱟᱹᱧ᱾ ᱠᱟᱨᱚᱱ ᱠᱩᱲᱤ ᱜᱤᱫᱽᱨᱟᱹᱣᱟᱜ ᱛᱤᱱᱟᱹᱜ ᱤᱡᱽᱡᱚᱛ ᱢᱮᱱᱟᱜ ᱛᱟᱠᱚᱣᱟ, ᱜᱚᱜᱚ ᱦᱚᱲ ᱠᱚᱣᱟᱜ ᱛᱤᱱᱟᱹᱜ ᱤᱡᱽᱡᱚᱛ ᱢᱮᱱᱟᱜᱼᱟ, ᱵᱟᱹᱦᱩ ᱵᱤᱴᱤ ᱠᱚᱣᱟᱜ ᱛᱤᱱᱟᱹᱜ ᱤᱡᱽᱡᱚᱛ ᱢᱮᱱᱟᱜᱼᱟ, ᱟᱡ ᱥᱮᱨᱮᱧ ᱢᱟᱫᱽᱫᱷᱚᱢ ᱛᱮ ᱟᱡ ᱮ ᱞᱟᱹᱭ ᱥᱟᱰᱮ ᱟᱠᱟᱫ ᱠᱚᱣᱟ, ᱥᱮᱨᱮᱧ ᱥᱤᱝᱜᱟᱨ ᱢᱟᱫᱽᱫᱷᱚᱢ ᱛᱮ ᱟᱡ ᱮ ᱟᱸᱡᱚᱢ ᱟᱠᱟᱫ ᱠᱚᱣᱟ ᱫᱤᱥᱚᱢ ᱨᱮᱱ ᱦᱚᱲ᱾ ᱱᱚᱣᱟ ᱢᱮᱱᱛᱮ ᱠᱩᱲᱤ ᱜᱤᱫᱽᱨᱟᱹ ᱠᱚ, ᱜᱚᱜᱚ ᱦᱚᱲ ᱠᱚᱦᱚᱸ ᱱᱚᱣᱟ ᱥᱮᱨᱮᱧ ᱫᱚ ᱡᱚᱛᱚ ᱦᱚᱲ ᱟᱸᱡᱚᱢᱚᱜ ᱫᱚᱨᱠᱟᱨ ᱠᱟᱱᱟ, ᱡᱮ ᱛᱤᱱᱟᱹᱜ ᱤᱡᱽᱡᱚᱛ ᱨᱮ ᱛᱟᱦᱮᱱ ᱫᱚᱨᱠᱟᱨ ᱠᱟᱱᱟ, ᱡᱮ ᱱᱩᱱᱟᱹᱜ ᱤᱝᱞᱮᱱᱰ ᱟᱨ ᱟᱢᱮᱨᱤᱠᱟ ᱫᱤᱥᱚᱢ ᱞᱮᱠᱟ ᱡᱩᱫᱤ ᱥᱟᱱᱟᱢ ᱵᱷᱩᱴᱩᱝ ᱛᱮᱢ ᱫᱟᱬᱟ ᱵᱟᱲᱟᱭᱟ, ᱱᱚᱣᱟ ᱫᱚ ᱥᱟᱶᱛᱟ ᱥᱚᱢᱟᱡᱽ ᱨᱮᱫᱚ ᱵᱟᱭ ᱜᱟᱱᱚᱜᱼᱟ ᱛᱷᱚᱲᱟ ᱦᱚᱸ᱾ ᱟᱫᱚ ᱱᱚᱣᱟ ᱨᱮᱱᱟᱝ ᱥᱮᱨᱮᱧ ᱞᱟᱝᱛᱤᱛᱤᱭᱟᱜ ᱤᱧ ᱱᱚᱣᱟ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ ᱤᱧ ᱠᱟᱥᱴᱤᱝ, ᱞᱟᱭᱤᱵᱷ ᱴᱮᱞᱤᱠᱟᱥᱴ ᱤᱧ ᱩᱫᱩᱜ ᱟᱵᱚᱣᱟ᱾ ᱟᱨ ᱱᱚᱣᱟ ᱦᱟᱸᱜ ᱵᱚᱱ ᱧᱮᱞ ᱛᱟᱭ ᱢᱟ, ᱛᱤᱱᱟᱹᱜ ᱫᱟᱢ ᱨᱮᱱᱟᱝ ᱥᱮᱨᱮᱧ᱾ ᱯᱟᱞᱮᱱ ᱥᱟᱱᱟᱢ ᱦᱚᱲ ᱫᱚ ᱵᱟᱵᱚᱱ ᱯᱟᱛᱟ ᱪᱷᱟᱛᱟ ᱟᱰᱟ ᱢᱟᱰᱟ ᱫᱮᱥᱮ ᱜᱮ ᱫᱤᱥᱚᱢ ᱫᱮᱥᱮ ᱫᱮᱥ᱾ ᱥᱟᱶᱛᱟ ᱨᱮ ᱠᱩᱲᱤ ᱦᱚᱯᱚᱱ ᱢᱟᱹᱱ ᱢᱟᱱᱚᱛ ᱢᱟᱞᱚᱴᱚᱜ ᱠᱟᱱ᱾ ᱯᱟᱛᱟ ᱪᱷᱟᱛᱟ ᱟᱰᱟ ᱢᱟᱰᱟ ᱫᱮᱥᱤ ᱜᱤᱫᱽᱨᱟᱹ ᱫᱤᱥᱚᱢ ᱫᱮᱥᱮ ᱫᱮᱥᱚᱢ ᱛᱚᱨᱚᱢ ᱥᱟᱱᱛᱟᱞ ᱥᱚᱢᱟᱡᱽ ᱜᱤᱫᱽᱨᱟᱹ ᱥᱤᱲᱤᱡᱚᱜ ᱠᱟᱱ᱾ ᱟᱫᱚ ᱱᱚᱣᱟ ᱟᱢ ᱫᱚ ᱠᱩᱲᱤ ᱡᱚᱱᱚᱢ ᱤᱡᱽᱡᱚᱛ ᱨᱮ ᱛᱟᱢ ᱜᱚᱱᱚᱝ ᱫᱮ ᱨᱚᱯᱷᱟ ᱫᱚᱦᱚ ᱠᱟᱢ ᱫᱤᱫᱤ ᱠᱩᱲᱤ ᱫᱚᱠᱚ ᱛᱟᱲᱟᱢ ᱠᱟᱱ᱾ This song presented by ᱟᱫᱚ ᱚᱱᱟ ᱢᱮᱱᱛᱮ ᱡᱮ ᱢᱤᱫᱴᱮᱱ ᱵᱷᱟᱴᱟᱝ ᱵᱷᱩᱴᱩᱝ ᱮᱢ ᱛᱟᱦᱮᱱᱟ, ᱤᱡᱽᱡᱚᱛ ᱨᱮ ᱵᱟᱢ ᱛᱟᱦᱮᱱᱟ, ᱛᱚ ᱦᱟᱢᱮᱥᱟ ᱱᱤᱭᱟᱹ ᱠᱟᱛᱷᱟ ᱵᱚᱱ ᱵᱟᱰᱟᱭ ᱠᱟᱜ ᱢᱟ ᱡᱮ ᱜᱤᱫᱤ ᱠᱩᱬᱤᱫ ᱠᱚ ᱢᱟᱸᱰᱨᱟᱜᱼᱟ᱾ ᱱᱩᱭ ᱦᱩᱰᱤᱧ ᱠᱩᱲᱤ ᱜᱤᱫᱽᱨᱟᱹᱣᱟᱜ ᱛᱤᱱᱟᱹᱜ ᱵᱮᱥ ᱛᱟᱭ ᱵᱤᱪᱟᱹᱨ᱾ ᱜᱤᱫᱤ ᱠᱩᱬᱤᱫ ᱫᱚ ᱚᱸᱰᱮ ᱜᱮᱠᱚ ᱢᱟᱸᱰᱨᱟᱜᱼᱟ, ᱡᱟᱦᱟᱸ ᱨᱮᱫᱚ ᱚᱱᱮ ᱡᱮ ᱡᱟᱦᱟᱱ ᱠᱚ ᱠᱚ ᱜᱚᱡ ᱠᱚᱜ ᱟᱨ ᱠᱚ ᱥᱚᱜ, ᱥᱚ ᱠᱚ ᱧᱟᱢ ᱞᱮᱠᱷᱟᱡ ᱜᱮ ᱜᱤᱫᱤ ᱠᱩᱬᱤᱫ ᱠᱚ ᱦᱤᱡᱩᱜᱼᱟ᱾ ᱛᱚ ᱚᱱᱠᱟ ᱜᱮ ᱥᱟᱶᱛᱟ ᱨᱮᱱ ᱵᱟᱹᱦᱩ ᱵᱤᱴᱤ ᱜᱤᱫᱟᱹᱨ ᱯᱤᱫᱟᱹᱨ ᱠᱚ ᱡᱟᱦᱟᱸ ᱢᱟᱱ ᱤᱡᱽᱡᱚᱛ ᱨᱮ ᱡᱩᱫᱤ ᱠᱚ ᱛᱟᱦᱮᱸ ᱞᱮᱱ ᱠᱷᱟᱡ, ᱛᱚ ᱜᱤᱫᱤ ᱠᱩᱬᱤᱫ ᱫᱚ ᱯᱟᱥᱮᱡ ᱱᱚᱰᱮ ᱫᱚ ᱵᱟᱠᱚ ᱢᱟᱨᱟᱣ ᱫᱟᱲᱮᱭᱟᱜᱼᱟ, ᱠᱟᱨᱚᱱ ᱩᱱᱟᱹᱜ ᱱᱚᱡᱚᱨ ᱵᱟᱝ ᱞᱟᱜᱟᱜᱼᱟ᱾ ᱟᱨ ᱡᱩᱫᱤ ᱛᱤᱦᱤᱧ ᱟᱢᱮᱨᱤᱠᱟ ᱟᱨ ᱤᱝᱞᱮᱱᱰ ᱫᱤᱥᱚᱢ ᱞᱮᱠᱟ ᱛᱤᱦᱤᱧ ᱯᱷᱮᱥᱮᱱ ᱴᱩ ᱯᱷᱮᱥᱮᱱ ᱪᱟᱵᱟ ᱞᱮᱱᱠᱷᱟᱱ ᱟᱵᱚᱣᱟᱜ ᱥᱟᱶᱛᱟ ᱥᱚᱢᱟᱡᱽ, ᱛᱚ ᱟᱵᱚᱣᱟᱜ ᱥᱟᱶᱛᱟ ᱥᱚᱢᱟᱡᱽ ᱨᱮᱦᱚᱸ ᱜᱤᱫᱤ ᱠᱩᱬᱤᱫ ᱠᱚ ᱢᱟᱸᱰᱨᱟᱜᱼᱟ, ᱟᱨᱦᱚᱸ ᱥᱚᱢᱟᱡᱽ ᱵᱟᱹᱲᱤᱡ ᱪᱟᱞᱟᱜᱼᱟ, ᱵᱤᱪᱟᱹᱨ ᱦᱚᱸ ᱵᱟᱵᱚᱱ ᱵᱤᱪᱟᱹᱨ ᱫᱟᱲᱮᱭᱟᱜᱼᱟ᱾ ᱩᱱ ᱥᱚᱢᱚᱭ ᱫᱚ ᱪᱮᱫ ᱵᱚᱱ ᱪᱤᱠᱟᱹᱭᱟ ᱱᱚᱣᱟ ᱥᱚᱢᱟᱡᱽ ᱨᱮ, ᱪᱮᱫ ᱵᱟᱵᱚᱱ ᱪᱤᱠᱟᱹᱭᱟ, ᱚᱱᱟ ᱢᱮᱱᱛᱮ ᱱᱚᱣᱟ ᱦᱚᱨᱚᱜ ᱵᱟᱸᱫᱮ ᱨᱮᱦᱚᱸ ᱛᱷᱚᱲᱟ ᱜᱟᱱ ᱟᱵᱚ ᱫᱚ ᱥᱟᱶᱛᱟ ᱠᱟᱱᱟ ᱵᱚᱱ, ᱥᱟᱶᱛᱟ ᱞᱮᱠᱟ ᱵᱚᱱ ᱦᱚᱨᱚᱜ ᱵᱟᱸᱫᱮᱭ ᱢᱟ᱾ ᱤᱱᱟᱹ ᱠᱷᱚᱡ ᱤᱝᱞᱮᱱᱰ ᱟᱨ ᱟᱢᱮᱨᱤᱠᱟ ᱞᱮᱠᱟ ᱫᱚ ᱟᱞᱚ ᱵᱚᱱ ᱵᱮᱱᱟᱜ ᱢᱟ᱾ ᱱᱤᱭᱟᱹ ᱠᱚ ᱢᱮᱱ ᱠᱟᱛᱮ ᱜᱮ ᱟᱵᱚᱣᱟᱜ ᱫᱤᱥᱚᱢ ᱭᱩᱴᱩᱵᱽ ᱪᱮᱱᱮᱞ ᱢᱟᱫᱽᱫᱷᱚᱢ ᱛᱮ ᱥᱟᱱᱟᱢ ᱫᱤᱥᱚᱢ ᱨᱮᱱ ᱦᱚᱲ ᱤᱧ ᱱᱚᱣᱟ ᱵᱤᱪᱟᱹᱨᱤᱧ ᱫᱚᱦᱚᱣᱟᱜ ᱠᱚᱣᱟ᱾ ᱢᱟ ᱥᱟᱱᱟᱢ ᱠᱚ ᱡᱚᱦᱟᱨ᱾